ᱟᱨ ᱟᱹᱰᱤ ᱫᱤᱱ ᱛᱟᱭᱚᱢ ᱦᱟᱴᱤᱧ ᱦᱮᱡ ᱟᱠᱟᱱ ᱛᱟᱵᱚᱱᱟ᱾ ᱟᱨ ᱱᱚᱜᱼᱚ ᱱᱚᱝᱠᱟ ᱦᱟᱴ ᱠᱚ ᱵᱷᱤᱲ ᱠᱟᱱᱟ᱾ ᱛᱚ ᱱᱩᱭ ᱴᱷᱮᱱᱟᱜ ᱵᱤᱞᱟᱹᱛᱤᱧ ᱦᱟᱛᱟᱣ ᱞᱮᱜᱮ, ᱟᱨ ᱛᱟᱨᱯᱚᱨᱮ ᱦᱟᱸᱜ ᱟᱨᱚ ᱮᱴᱟᱜ ᱠᱤᱪᱷᱩ ᱠᱚ ᱦᱟᱛᱟᱣ ᱦᱩᱭᱩᱜᱼᱟ᱾ ᱱᱚᱜᱼᱚ ᱱᱚᱝᱠᱟ ᱛᱟᱵᱚᱱ ᱵᱤᱞᱟᱹᱛᱤ ᱠᱚ, ᱚᱱᱟ ᱠᱚᱜᱮ ᱦᱟᱛᱟᱣ ᱦᱩᱭᱩᱜ ᱠᱟᱱᱟ᱾ ᱧᱮᱞ ᱢᱮ, ᱛᱤᱡᱩ ᱢᱤᱡᱩ ᱠᱚ ᱢᱮᱱᱟᱜᱼᱟ᱾ ᱥᱟᱱᱟᱢ ᱠᱚᱜᱮ ᱡᱚᱦᱟᱨ᱾ ᱟᱨ ᱦᱮᱡ ᱮᱱ ᱛᱟᱵᱚᱱᱟᱹᱧ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱫ᱾ ᱟᱨ ᱱᱚᱣᱟ ᱵᱷᱤᱰᱤᱭᱳ ᱨᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱛᱟᱵᱚᱱᱟ᱾ ᱟᱨ ᱱᱤᱛᱚᱝ ᱴᱟᱭᱤᱢ ᱠᱚ ᱦᱩᱭᱩᱜ ᱠᱟᱱ ᱛᱟᱵᱚᱱᱟ ᱵᱟᱥᱠᱮ ᱵᱮᱞᱟ 10ᱴᱟ ᱜᱟᱱ ᱵᱟᱡᱟᱣ ᱟᱠᱟᱱ ᱛᱟᱵᱚᱱᱟ᱾ ᱟᱨ ᱱᱚᱜᱼᱚᱭ ᱱᱚᱝᱠᱟ ᱦᱟᱸᱜ ᱛᱟᱵᱚᱱ ᱤᱧ ᱫᱩᱧ ᱦᱮᱡ ᱟᱠᱟᱱᱟ ᱮᱠᱫᱚᱢ ᱵᱩᱨᱩ ᱞᱟᱛᱟᱨ ᱢᱤᱫᱴᱟᱝ ᱫᱷᱤᱨᱤ ᱪᱟᱴᱟᱱᱤ ᱨᱤᱧ ᱫᱩᱲᱩᱵ ᱟᱠᱟᱱᱟ ᱦᱮᱡ ᱠᱟᱛᱮᱫ᱾ ᱟᱨ ᱱᱚᱣᱟ ᱫᱷᱤᱨᱤ ᱪᱟᱴᱟᱱᱤ ᱨᱮᱜᱮ ᱛᱮᱦᱮᱧᱟᱜ ᱵᱷᱤᱰᱤᱭᱳ ᱫᱚ ᱥᱴᱟᱨᱴᱤᱝ ᱦᱩᱭᱩᱜ ᱠᱟᱱᱟ᱾ ᱟᱨ ᱛᱮᱦᱮᱧᱟᱜ ᱥᱤᱛᱩᱝ ᱫᱚ ᱠᱟᱹᱴᱤᱡ ᱠᱮᱴᱮᱡ ᱥᱮᱴᱮᱡ ᱜᱮ ᱵᱩᱡᱷᱟᱹᱜ ᱠᱟᱱ ᱛᱟᱵᱚᱱᱟ᱾ ᱛᱮᱦᱮᱧᱟᱜ ᱥᱤᱛᱩᱝ ᱧᱮᱞᱛᱮ ᱪᱮᱫ ᱞᱮᱠᱟ ᱵᱩᱡᱷᱟᱹᱜ ᱠᱟᱱᱟ ᱡᱮ ᱨᱟᱵᱟᱝ ᱠᱚᱫᱚ ᱦᱟᱸᱜ ᱵᱟᱹᱭ ᱵᱟᱹᱭ ᱛᱮ ᱫᱟᱹᱲᱟ᱾ ᱟᱨ ᱦᱚᱞᱟ ᱜᱮ ᱯᱟᱨᱚᱢ ᱟᱠᱟᱱ ᱛᱟᱵᱚᱱᱟ ᱵᱚᱲᱚ ᱫᱤᱱ᱾ ᱟᱫᱚ ᱠᱚ ᱞᱟᱹᱭᱟ ᱡᱮ ᱵᱚᱲᱚ ᱫᱤᱱ ᱠᱷᱚᱱᱟᱜ ᱫᱚ ᱨᱟᱵᱟᱝ ᱫᱚ ᱵᱟᱹᱭ ᱵᱟᱹᱭ ᱛᱮ ᱠᱚᱢ ᱦᱚᱨᱟᱜᱼᱟ ᱢᱮᱱᱛᱮ᱾ ᱟᱨ ᱚᱱᱟ ᱯᱷᱚᱨᱢᱩᱞᱟ ᱜᱮ ᱡᱟᱹᱱᱤᱡ ᱠᱷᱟᱱ ᱢᱤᱞᱟᱹᱜᱼᱟ ᱦᱳᱭᱛᱳ, ᱵᱟᱹᱧ ᱞᱟᱹᱭ ᱫᱟᱲᱮᱭᱟᱜ ᱠᱟᱱᱟ ᱤᱧ ᱫᱚ ᱚᱱᱟ ᱫᱚ, ᱛᱚᱵᱮ ᱵᱩᱡᱷᱟᱹᱜ ᱠᱟᱱᱟ ᱚᱱᱠᱟ᱾ ᱟᱨ ᱛᱮᱦᱮᱧᱟᱜ ᱱᱚᱣᱟ ᱵᱩᱨᱩ ᱨᱮᱱᱟᱜ ᱵᱷᱤᱭᱩ ᱠᱚ ᱛᱟᱵᱚᱱ ᱦᱚᱸᱜᱼᱚ ᱱᱚᱝᱠᱟ, ᱤᱧᱟᱹᱜ ᱵᱮᱠ ᱥᱟᱭᱤᱰ ᱨᱮ ᱧᱮᱞᱚᱜ ᱠᱟᱱ ᱛᱟᱵᱚᱱᱟ ᱚᱱᱟ ᱫᱚ ᱵᱩᱨᱩ ᱠᱟᱱᱟ᱾ ᱟᱨ ᱱᱚᱣᱟ ᱵᱩᱨᱩ ᱫᱚ ᱦᱩᱭᱩᱜ ᱠᱟᱱ ᱛᱟᱵᱚᱱᱟ ᱱᱚᱣᱟ ᱰᱤᱥᱴᱤᱠ ᱨᱮᱱᱟᱜ ᱡᱚᱛᱚ ᱠᱷᱚᱡ ᱩᱥᱩᱞᱟᱱ ᱵᱩᱨᱩ᱾ ᱧᱩᱛᱩᱢ ᱫᱚ ᱢᱮᱛᱟᱜ ᱠᱟᱱᱟ ᱠᱚ ᱜᱚᱨᱜᱟ ᱵᱩᱨᱩ ᱢᱮᱱᱛᱮ᱾ ᱟᱨ ᱱᱚᱣᱟ ᱵᱩᱨᱩ ᱜᱷᱮᱥᱟ ᱜᱷᱮᱥᱤ ᱜᱮ ᱟᱨᱚ ᱵᱩᱨᱩ ᱢᱮᱱᱟᱜ ᱟᱠᱟᱫᱟ ᱦᱩᱰᱤᱧ ᱢᱟᱨᱟᱝ᱾ ᱮᱱᱠᱷᱟᱱ ᱚᱱᱟ ᱵᱩᱨᱩ ᱠᱚᱫᱚ ᱦᱟᱸᱜ ᱧᱩᱛᱩᱢ ᱫᱚ ᱵᱟᱹᱧ ᱞᱟᱹᱭᱫᱟ, ᱞᱳᱠᱟᱞ ᱵᱷᱟᱥᱟ ᱛᱮ ᱟᱭᱢᱟ ᱨᱚᱠᱚᱢ ᱧᱩᱛᱩᱢᱟᱱ ᱫᱚᱠᱚ ᱢᱮᱛᱟᱜ ᱜᱮᱭᱟ᱾ ᱟᱨ ᱚᱱᱟ ᱵᱩᱨᱩ ᱠᱚᱫᱚ ᱚᱱᱮ ᱦᱟᱸᱜ ᱛᱟᱵᱚᱱ ᱠᱚᱭᱚᱜ ᱛᱟᱵᱚᱱ ᱯᱮ, ᱢᱤᱫᱴᱤᱡ ᱟᱹᱰᱤ ᱥᱟᱺᱜᱤᱧ ᱨᱮ ᱦᱟᱱᱮ ᱯᱩᱞᱥᱩ ᱯᱩᱞᱥᱩ ᱧᱚᱜ ᱧᱮᱞᱚᱜ ᱠᱟᱱ, ᱚᱱᱟ ᱫᱚ ᱵᱮᱥ ᱧᱚᱜ ᱵᱟᱭ ᱧᱮᱞᱚᱜ ᱠᱟᱱᱟ᱾ ᱟᱨ ᱦᱟᱱᱛᱮ ᱚᱱᱮ ᱚᱱᱛᱮ ᱚᱱᱟ ᱵᱩᱨᱩ ᱠᱚᱨᱮᱱᱟᱜ ᱧᱩᱛᱩᱢ ᱫᱚ ᱵᱟᱹᱧ ᱞᱟᱹᱭᱟᱫ ᱯᱮ ᱛᱟᱵᱚᱱᱟ᱾ ᱴᱷᱤᱠ ᱜᱮᱭᱟ, ᱛᱟᱦᱚᱞᱮ ᱛᱮᱦᱮᱧ ᱦᱟᱸᱜ ᱟᱨ ᱪᱮᱫ ᱠᱚᱧ ᱪᱤᱠᱟᱹᱭᱮᱫ ᱛᱟᱵᱚᱱᱟ ᱚᱱᱟ ᱠᱚ ᱧᱮᱧᱮᱞ ᱞᱟᱹᱜᱤᱫ ᱛᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱡᱟᱦᱟᱸ ᱫᱷᱤᱨᱤ ᱪᱟᱴᱟᱱᱤ ᱨᱤᱧ ᱫᱩᱲᱩᱵ ᱞᱮᱱ ᱛᱟᱵᱚᱱᱟ, ᱚᱱᱟ ᱚᱸᱰᱮ ᱠᱷᱚᱱ ᱫᱚ ᱦᱟᱸᱜ ᱟᱬᱜᱚ ᱠᱟᱛᱮ ᱦᱚᱸᱜᱼᱚ ᱱᱚᱝᱠᱟᱧ ᱛᱟᱲᱟᱢ ᱟᱠᱟᱫᱟ ᱛᱟᱵᱚᱱ᱾ ᱟᱨ ᱦᱚᱸᱜᱼᱚᱭ ᱦᱟᱸᱜ ᱛᱟᱵᱚᱱ ᱦᱚᱨ ᱦᱚᱨ ᱛᱤᱧ ᱦᱤᱡᱩᱜ ᱠᱟᱱᱟ ᱵᱩᱨᱩ ᱫᱷᱟᱨᱮ ᱫᱷᱟᱨᱮ ᱛᱮᱜᱮ᱾ ᱟᱨ ᱱᱚᱜᱼᱚ ᱱᱟ ᱫᱷᱤᱨᱤ ᱠᱚ ᱮᱠᱫᱚᱢ ᱟᱹᱰᱤ ᱥᱚᱠᱛᱚ ᱞᱟᱹᱴᱩ ᱞᱟᱹᱴᱩᱣᱟ᱾ ᱦᱚᱸᱜᱼᱚᱭ ᱛᱟᱵᱚᱱ ᱠᱚᱭᱚᱜ ᱛᱟᱵᱚᱱ ᱯᱮ ᱦᱟᱸᱜ᱾ ᱥᱩᱨ ᱥᱮᱴᱮᱨ ᱞᱮᱱᱠᱷᱟᱱ ᱪᱮᱫ ᱞᱮᱠᱟ ᱢᱚᱱᱮ ᱦᱩᱭᱩᱜᱼᱟ ᱡᱮ ᱱᱚᱣᱟ ᱫᱷᱤᱨᱤ ᱜᱮ ᱵᱟᱝ ᱫᱚ ᱢᱤᱫᱴᱟᱝ ᱵᱩᱨᱩ ᱠᱟᱱᱟ᱾ ᱟᱨ ᱰᱩᱝᱨᱤ ᱠᱚ ᱚᱱᱮ ᱚᱱᱠᱟ ᱧᱮᱞᱚᱜ ᱠᱟᱱᱟ᱾ ᱟᱨ ᱱᱟᱱᱟ ᱦᱩᱱᱟᱹᱨ ᱵᱟᱦᱟ ᱧᱮᱞ ᱧᱟᱢᱚᱜᱼᱟ ᱱᱤᱭᱟᱹ ᱥᱚᱢᱚᱭ ᱨᱮᱫᱚ ᱵᱩᱨᱩ ᱫᱷᱟᱨᱮ ᱫᱷᱟᱨᱮ ᱛᱮ ᱮᱠᱫᱚᱢ ᱢᱚᱡᱽ ᱜᱮ ᱵᱩᱡᱷᱟᱹᱜᱼᱟ᱾ ᱱᱚᱜᱼᱚᱭ ᱧᱮᱞ ᱤᱫᱤ ᱛᱟᱵᱚᱱ ᱯᱮ ᱦᱟᱸᱜ ᱚᱱᱟ ᱫᱷᱤᱨᱤ ᱠᱚ᱾ ᱫᱷᱤᱨᱤ ᱪᱷᱟᱲᱟ ᱫᱚ ᱟᱫᱚ ᱪᱮᱫ ᱦᱚᱸ ᱵᱟᱹᱧ ᱩᱫᱩᱜ ᱫᱟᱲᱮᱭᱟᱯᱮ ᱠᱟᱱ ᱛᱟᱵᱚᱱᱟ ᱱᱤᱛᱚᱜ ᱫᱚ, ᱪᱮᱫᱟᱜ ᱥᱮ ᱵᱩᱨᱩ ᱫᱷᱟᱨᱮ ᱨᱮ ᱢᱮᱱᱟᱧᱟ ᱛᱟᱵᱚᱱ᱾ ᱱᱚᱜᱼᱚᱭ ᱱᱚᱝᱠᱟ ᱦᱟᱸᱜ᱾ ᱧᱮᱞ ᱠᱟᱜ ᱯᱮ, ᱫᱷᱤᱨᱤ ᱧᱮᱞ ᱨᱮᱱᱟᱜ ᱦᱚᱸ ᱢᱤᱫᱴᱟᱝ ᱫᱚᱨᱠᱟᱨ ᱢᱮᱱᱟᱜ ᱜᱮᱭᱟ᱾ ᱥᱟᱱᱟᱢ ᱠᱚᱫᱚ ᱵᱟᱵᱚᱱ ᱧᱮᱞ ᱠᱟᱫᱟ ᱫᱷᱤᱨᱤ ᱚᱠᱟ ᱞᱮᱠᱟᱱᱟ, ᱪᱮᱫ ᱞᱮᱠᱟᱱᱟ, ᱫᱷᱤᱨᱤ ᱪᱮᱫ ᱠᱟᱱᱟ ᱢᱮᱱᱛᱮ, ᱚᱠᱟ ᱠᱷᱚᱡ ᱵᱮᱱᱟᱣ ᱟᱠᱟᱱᱟ ᱫᱷᱤᱨᱤ᱾ ᱟᱫᱚ ᱡᱟᱦᱟᱸᱭ ᱠᱚᱜᱮ ᱫᱷᱤᱨᱤ ᱵᱟᱯᱮ ᱧᱮᱞ ᱟᱠᱟᱫ ᱛᱟᱵᱚᱱᱟ, ᱩᱱᱠᱩ ᱠᱚ ᱞᱟᱹᱜᱤᱫ ᱛᱮ ᱱᱚᱣᱟ ᱵᱷᱤᱰᱤᱭᱳ ᱫᱚ ᱫᱚᱨᱠᱟᱨᱤ ᱠᱟᱱ ᱜᱮᱭᱟ᱾ ᱴᱷᱤᱠ ᱜᱮᱭᱟ, ᱛᱟᱦᱚᱞᱮ ᱫᱮᱞᱟ ᱵᱚᱱ ᱦᱟᱸᱜ ᱚᱲᱟᱜ ᱥᱮᱱ ᱤᱧ ᱥᱮᱱ ᱞᱮᱱ ᱜᱮ, ᱵᱟᱥᱠᱟᱹᱜ ᱫᱟᱜ ᱢᱟᱹᱰᱤ ᱠᱚ ᱧᱩ ᱦᱩᱭᱩᱜᱼᱟ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱢᱟᱸᱡᱟᱱ ᱵᱮᱞᱟ 2ᱴᱟ ᱜᱟᱱ ᱥᱟᱰᱮᱭᱮᱱ ᱜᱮᱭᱟ ᱛᱟᱵᱚᱱ᱾ ᱟᱨ ᱱᱚᱜᱼᱚᱭ ᱱᱚᱝᱠᱟ ᱤᱧ ᱫᱚ ᱨᱮᱭᱟᱲ ᱯᱷᱮᱨᱮᱥ ᱨᱮ ᱥᱟᱹᱛ ᱵᱟᱲᱟ ᱠᱟᱛᱮ ᱦᱟᱸᱜ ᱛᱟᱵᱚᱱ ᱢᱟᱸᱡᱟᱱ ᱫᱟᱠᱟ ᱠᱚᱧ ᱡᱚᱢ ᱟᱠᱟᱜᱼᱟ᱾ ᱟᱨ ᱱᱚᱜᱼᱚ ᱱᱚᱝᱠᱟᱧ ᱥᱟᱯᱲᱟᱣ ᱥᱟᱹᱛ ᱩᱛᱟᱹᱨ ᱟᱠᱟᱱ ᱛᱟᱵᱚᱱᱟ, ᱢᱟᱱᱮ ᱵᱟᱡᱟᱨ ᱥᱮᱫ ᱤᱧ ᱪᱟᱞᱟᱜ ᱞᱟᱹᱜᱤᱫ ᱛᱟᱵᱚᱱ᱾ ᱟᱨ ᱵᱟᱡᱟᱨ ᱥᱮᱫ ᱥᱮᱱ ᱠᱟᱛᱮ ᱪᱮᱫ ᱠᱚ ᱦᱟᱸᱜ ᱤᱧ ᱪᱤᱠᱟᱹᱭᱮᱫᱼᱟ, ᱫᱮᱞᱟ ᱵᱚᱱ ᱦᱟᱸᱜ ᱚᱱᱟ ᱠᱚᱜᱮ ᱵᱚᱱ ᱧᱮᱞᱟ᱾ ᱟᱨ ᱦᱟᱸᱜ ᱛᱟᱵᱚ ᱦᱚᱸᱜᱼᱚ ᱱᱚᱝᱠᱟ ᱚᱰᱚᱝ ᱠᱟᱛᱮ ᱠᱩᱞᱦᱤ ᱨᱤᱧ ᱛᱤᱸᱜᱩ ᱟᱠᱟᱱᱟ᱾ ᱟᱨ ᱤᱧ ᱨᱮ ᱢᱟᱨᱮ ᱡᱚᱴᱟᱣ ᱦᱟᱸᱜ ᱤᱧ ᱛᱟᱺᱜᱤ ᱠᱟᱫᱮᱭᱟ ᱛᱟᱵᱚᱱ, ᱩᱱᱤ ᱦᱚᱸ ᱤᱧ ᱥᱟᱞᱟᱜ ᱛᱮᱦᱮᱧ ᱫᱚᱭ ᱥᱮᱱᱚᱜ ᱞᱟᱹᱜᱤᱫ ᱛᱟᱵᱚᱱ ᱦᱟᱸᱜ᱾ ᱟᱨ ᱚᱰᱚᱝ ᱦᱚᱸᱭ ᱚᱰᱚᱝᱚᱜ ᱠᱟᱱᱟ ᱦᱟᱸᱜ ᱦᱚᱸᱜᱼᱚᱭ ᱛᱟᱵᱚᱱ᱾ ᱦᱤᱡᱩᱜ ᱢᱮᱭᱟ, ᱫᱮᱡᱚᱜ ᱢᱮ ᱥᱮ ᱟᱢᱮᱢ ᱫᱮᱡᱤᱧᱟ? ᱟᱢ ᱜᱮ ᱪᱟᱹᱞᱩᱭ ᱢᱮ ᱛᱟᱞᱟᱝ᱾ ᱫᱮᱞᱟᱝ ᱛᱟᱦᱚᱞᱮ᱾ ᱯᱷᱟᱭᱱᱟᱞᱤ ᱦᱟᱴ ᱤᱧ ᱥᱮᱴᱮᱨ ᱩᱛᱟᱹᱨ ᱟᱠᱟᱱᱟ ᱛᱟᱵᱚᱱ᱾ ᱟᱨ ᱱᱚᱜᱼᱚᱭ ᱱᱚᱝᱠᱟ ᱛᱟᱵᱚᱱ ᱢᱤᱫᱴᱤᱡ ᱫᱚᱠᱟᱱ ᱨᱮ ᱵᱤᱞᱟᱹᱛᱤ ᱦᱟᱛᱟᱣ ᱦᱩᱭᱩᱜ ᱠᱟᱱᱟ᱾ ᱟᱨ ᱟᱹᱰᱤ ᱫᱤᱱ ᱛᱟᱭᱚᱢ ᱦᱟᱴ ᱤᱧ ᱦᱮᱡ ᱟᱠᱟᱱ ᱛᱟᱵᱚᱱᱟ᱾ ᱟᱨ ᱱᱚᱜᱼᱚᱭ ᱱᱚᱝᱠᱟ ᱦᱟᱴ ᱠᱚ ᱵᱷᱤᱲ ᱠᱟᱱᱟ᱾ ᱛᱚ ᱱᱩᱭ ᱴᱷᱮᱱᱟᱜ ᱵᱤᱞᱟᱹᱛᱤᱧ ᱦᱟᱛᱟᱣ ᱞᱮᱜᱮ, ᱟᱨ ᱛᱟᱨᱯᱚᱨᱮ ᱦᱟᱸᱜ ᱟᱨᱚ ᱮᱴᱟᱜ ᱠᱤᱪᱷᱩ ᱠᱚ ᱦᱟᱛᱟᱣ ᱦᱩᱭᱩᱜᱼᱟ ᱛᱟᱵᱚᱱ᱾ ᱴᱷᱤᱠ ᱜᱮᱭᱟ ᱛᱟᱦᱚᱞᱮ, ᱱᱚᱜᱼᱚᱭ ᱵᱟᱪᱷᱟᱣ ᱫᱟᱹᱧ ᱦᱟᱸᱜ᱾ ᱱᱚᱜᱼᱚᱭ ᱱᱚᱝᱠᱟ ᱛᱟᱵᱚᱱ ᱵᱤᱞᱟᱹᱛᱤ ᱠᱚ, ᱚᱱᱟ ᱠᱚᱜᱮ ᱦᱟᱛᱟᱣ ᱦᱩᱭᱩᱜ ᱠᱟᱱᱟ᱾ ᱧᱮᱞ ᱢᱮ, ᱛᱤᱡᱩ ᱢᱤᱡᱩ ᱠᱚ ᱢᱮᱱᱟᱜᱼᱟ᱾ ଶାଗ ଧନିଆ, ଶାଗ ଧନିଆ। কত বাবু? কত করে ধনে? 5 টাকা। ᱦᱟᱲᱟᱢ ᱦᱟᱲᱟᱢ ᱧᱮᱞᱚᱜ ᱠᱟᱱᱟ᱾ মূলা কত করে? মূলা 5 টাকা। 5 টাকা বাবু, বাছে লে। 2 কেজি নিবি। এটা নিব, 1 কেজি, বড় কেজি দিতে হবে। ᱱᱚᱜᱼᱚ ᱱᱚᱝᱠᱟ ᱦᱟᱴ ᱠᱚᱨᱮᱱᱟᱜ ᱥᱚᱭᱫᱟ ᱠᱚᱫᱚ ᱦᱩᱭ ᱵᱟᱲᱟ ᱟᱠᱟᱱᱟ᱾ ᱟᱨ ᱱᱤᱛᱚᱜ ᱫᱚ ᱵᱟᱹᱭ ᱵᱟᱹᱭ ᱛᱮ ᱚᱰᱚᱝᱚᱜ ᱦᱩᱭᱩᱜ ᱠᱟᱱᱟ ᱛᱟᱵᱚᱱ ᱦᱟᱴ ᱠᱷᱚᱱ ᱫᱚ᱾ ᱟᱨ ᱚᱲᱟᱜ ᱥᱮᱱ ᱥᱮᱱᱚᱜ ᱦᱩᱭᱩᱜᱼᱟ᱾ ᱱᱤᱛᱚᱜ ᱛᱟᱵᱚᱱᱤᱧ ᱦᱮᱡ ᱥᱮᱴᱮᱨ ᱟᱠᱟᱱᱟ ᱢᱤᱫᱴᱟᱝ ᱢᱩᱫᱤ ᱠᱷᱟᱱᱟ ᱫᱚᱠᱟᱱ, ᱟᱨ ᱱᱚᱸᱰᱮ ᱠᱷᱚᱱᱟᱜ ᱢᱤᱫᱴᱟᱝ ᱥᱚᱭᱫᱟ ᱦᱟᱸᱜ ᱠᱤᱨᱤᱧ ᱠᱟᱛᱮ ᱤᱧ ᱤᱫᱤᱭᱟ᱾ ᱟᱨ ᱥᱚᱭᱫᱟ ᱫᱚ ᱠᱟᱱᱟ ᱦᱟᱸᱜ ᱢᱤᱫᱴᱟᱝ ᱠᱷᱟᱡᱟᱲᱤ ᱵᱚᱨᱟ ᱤᱫᱤ ᱦᱩᱭᱩᱜᱼᱟ᱾ ᱴᱷᱤᱠ ᱜᱮᱭᱟ, ᱦᱟᱛᱟᱣ ᱞᱟᱹᱜᱤᱫ ᱛᱟᱦᱚᱞᱮ᱾ ᱦᱚᱸᱜᱼᱚᱭ ᱦᱟᱸᱜ ᱚᱱᱟ ᱫᱚᱠᱟᱱᱤᱧ ᱵᱚᱞᱚ ᱩᱛᱟᱹᱨ ᱟᱠᱟᱱᱟ, ᱟᱫᱚᱧ ᱦᱟᱛᱟᱣ ᱞᱮᱜᱮ᱾ ᱯᱷᱟᱭᱱᱟᱞᱤ ᱫᱚᱠᱟᱱ ᱨᱮᱱᱟᱜ ᱥᱚᱭᱫᱟ ᱠᱚᱫᱚ ᱦᱟᱛᱟᱣ ᱦᱩᱭ ᱩᱛᱟᱹᱨ ᱟᱠᱟᱱᱟ᱾ ᱟᱨ ᱥᱚᱭᱫᱟ ᱠᱚᱫᱚ ᱢᱮᱱᱟᱜ ᱟᱠᱟᱫ ᱛᱟᱹᱞᱤᱧᱟ ᱱᱚᱜᱼᱚᱭ ᱢᱤᱫᱴᱟᱝ ᱠᱷᱟᱡᱟᱲᱤ ᱵᱚᱨᱟ ᱟᱨ ᱚᱱᱮ ᱵᱩᱞᱩᱝ ᱵᱚᱨᱟ ᱥᱟᱵ ᱟᱠᱟᱫᱟᱭ᱾ ᱟᱨ ᱦᱚᱲ ᱦᱚᱸ ᱦᱟᱸᱜ ᱵᱟᱨ ᱦᱚᱲ ᱢᱮᱱᱟᱜ ᱟᱠᱟᱫ ᱞᱤᱧᱟᱹ᱾ ᱟᱫᱚ ᱪᱤᱠᱟᱹ ᱠᱟᱛᱮ ᱞᱤᱧ ᱤᱫᱤ ᱫᱟᱲᱮᱭᱟᱜ ᱠᱟᱱᱟ ᱥᱮ ᱵᱟᱝ ᱦᱟᱸᱜ, ᱛᱤᱱᱟᱹᱜ ᱪᱚᱝ ᱦᱟᱸᱜ ᱠᱚᱥᱴᱚᱜ ᱟᱹᱞᱤᱧ, ᱚᱱᱠᱟ ᱜᱮ ᱨᱩᱣᱟᱹᱲᱚᱜ ᱦᱩᱭᱩᱜᱼᱟ ᱦᱟᱸᱜ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ ᱟᱹᱭᱩᱵ 6:30, ᱢᱟᱱᱮ ᱧᱩᱦᱩᱢ ᱫᱚ ᱧᱩᱦᱩᱢᱮᱱ ᱜᱮᱭᱟ᱾ ᱟᱨ ᱦᱚᱸᱜᱼᱚᱭ ᱱᱚᱝᱠᱟ ᱛᱟᱵᱚᱱ ᱱᱤᱛᱚᱜ ᱜᱤᱧ ᱨᱩᱣᱟᱹᱲ ᱦᱮᱡ ᱮᱱᱟ ᱵᱟᱡᱟᱨ ᱥᱮᱫ ᱠᱷᱚᱱᱟᱜ ᱫᱚ᱾ ᱟᱨ ᱱᱚᱜᱼᱚ ᱱᱚᱝᱠᱟ ᱚᱲᱟᱜ ᱠᱚᱨᱮ ᱜᱮ ᱢᱮᱱᱟᱜ ᱟᱠᱟᱫᱤᱧᱟ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱ ᱛᱟᱵᱚᱱᱟ᱾ ᱛᱚ ᱵᱷᱤᱰᱤᱭᱳ ᱠᱚ ᱧᱮᱞ ᱠᱟᱛᱮ ᱡᱩᱫᱤ ᱯᱮ ᱠᱩᱥᱤᱭᱟᱜ ᱛᱟᱵᱚᱱᱟ, ᱮᱱᱠᱷᱟᱱ ᱞᱟᱭᱤᱠ ᱛᱟᱵᱚᱱ ᱯᱮ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚᱜᱮ ᱦᱟᱸᱜ ᱱᱚᱣᱟ ᱪᱮᱱᱮᱞ ᱨᱮ ᱱᱟᱣᱟ ᱱᱟᱣᱟ ᱯᱮ ᱦᱤᱡᱩᱜ ᱠᱟᱱ ᱛᱟᱵᱚᱱᱟ, ᱩᱱᱠᱩ ᱠᱚᱫᱚ ᱪᱮᱱᱮᱞ ᱛᱮᱦᱚᱸ ᱥᱟᱵᱥᱠᱨᱟᱭᱤᱵ ᱩᱛᱟᱹᱨ ᱠᱟᱛᱟᱵᱚᱱ ᱯᱮ᱾ ᱟᱨ ᱤᱧ ᱯᱟᱦᱴᱟ ᱥᱮᱫ ᱠᱷᱚᱱᱟᱜ ᱥᱟᱹᱜᱩᱱ ᱧᱤᱫᱟᱹ ᱨᱮᱱᱟᱜ ᱢᱩᱪᱟᱹᱫ ᱡᱚᱦᱟᱨ ᱪᱟᱞ ᱠᱟᱛᱮ ᱛᱮᱦᱮᱧᱟᱜ ᱵᱞᱚᱜ ᱫᱚ ᱱᱚᱰᱮ ᱜᱤᱧ ᱪᱟᱵᱟᱭᱮᱫ ᱛᱟᱵᱚᱱᱟ᱾ ᱟᱨ ᱧᱟᱯᱟᱢ ᱟᱵᱚᱱ ᱦᱟᱸᱜ ᱟᱨᱚ ᱱᱮᱠᱥᱴ ᱵᱷᱤᱰᱤᱭᱳ ᱨᱮ᱾